ᱯᱷᱟᱭᱱᱟᱞᱤ ᱜᱟᱭᱤᱥ, ᱢᱟᱢᱟ ᱛᱟᱠᱚ ᱴᱷᱮᱱ ᱞᱮ ᱯᱳᱸᱪᱷᱟᱣ ᱮᱱᱟ᱾ ᱯᱮᱥᱟ ᱫᱚ ᱟᱫᱚ ᱱᱤᱭᱟᱹ ᱜᱮ ᱠᱟᱱ ᱛᱟᱵᱤᱱᱟ ᱥᱮ ᱟᱨ ᱮᱴᱟᱜ ᱯᱮᱥᱟ ᱦᱮᱱᱟᱜ ᱛᱟᱵᱤᱱᱟ? ᱯᱮᱥᱟ ᱫᱚ ᱚᱲᱟᱜ ᱨᱮᱱᱟᱜ ᱡᱟᱦᱟᱸ ᱠᱟᱹᱢᱤ ᱪᱟᱥ ᱠᱚ ᱤᱱᱟᱹ ᱠᱚᱫᱚ ᱦᱩᱭᱩᱜᱼᱟ᱾ ᱚᱱᱟ ᱥᱟᱶᱛᱮ ᱦᱚᱸ ᱱᱤᱭᱟᱹ ᱚᱱᱟ ᱥᱟᱶᱛᱮ ᱦᱚᱸ ᱱᱤᱭᱟᱹ᱾ ᱟᱨ 2 ᱴᱟᱠᱟ ᱠᱚᱨᱮ ᱫᱤᱵᱤ ᱥᱚᱭ᱾ ᱥᱟᱱᱟᱢ ᱠᱚᱜᱮ ᱡᱚᱦᱟᱨ᱾ ᱟᱥᱟ ᱠᱚᱨᱤ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱟᱞᱮ ᱦᱚᱸ ᱟᱹᱰᱤ ᱱᱟᱯᱟᱭ ᱜᱮ ᱢᱮᱱᱟᱜ ᱞᱮᱭᱟ᱾ ᱛᱚ ᱱᱚᱜᱼᱚᱭ ᱡᱳᱥᱴᱷᱚ ᱢᱟᱥ ᱵᱚᱞᱚ ᱟᱠᱟᱱᱟ ᱟᱨ ᱡᱳᱥᱴᱷᱚ ᱢᱟᱥ ᱨᱮᱱᱟᱜ 25 ᱫᱤᱱ ᱠᱷᱚᱱ ᱡᱷᱟᱹᱱᱴᱤ ᱯᱟᱛᱟ ᱥᱩᱨᱩ ᱠᱟᱱᱟ᱾ ᱛᱚ ᱛᱤᱦᱤᱧ ᱠᱟᱱᱟ 25 ᱫᱤᱱ ᱜᱮ ᱛᱤᱦᱤᱧ ᱠᱟᱱᱟ᱾ ᱟᱨ ᱟᱞᱮ ᱚᱲᱟᱜ ᱨᱮ ᱡᱚᱛᱚ ᱦᱚᱲ ᱢᱮᱞᱟ ᱧᱮᱞ ᱠᱚ ᱪᱟᱞᱟᱜ ᱠᱟᱱᱟ ᱠᱚ, ᱡᱚᱛᱚ ᱦᱚᱲ ᱠᱚ ᱥᱟᱹᱛ ᱨᱮᱰᱤ ᱠᱟᱱᱟ᱾ ᱟᱫᱚ ᱤᱧ ᱫᱚ ᱵᱟᱹᱵᱩ ᱠᱟᱹᱴᱤᱡ ᱜᱮ ᱦᱚᱛᱮᱡ ᱛᱮ ᱟᱨ ᱫᱚᱢᱮ ᱜᱚᱨᱚᱢ ᱠᱟᱱᱟ, ᱛᱚ ᱚᱱᱟ ᱦᱚᱛᱮᱡ ᱛᱮ ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ᱾ ᱛᱚ ᱱᱚᱣᱟ ᱵᱞᱚᱜ ᱫᱚ ᱱᱩᱠᱩ ᱠᱚ ᱠᱚᱱᱴᱤᱱᱤᱭᱩᱣᱟ᱾ ᱯᱞᱤᱡ ᱡᱚᱛᱚ ᱦᱚᱲ ᱧᱮᱞ ᱛᱟᱞᱮ ᱯᱮ ᱡᱷᱟᱹᱱᱴᱤ ᱯᱟᱛᱟ ᱨᱮᱱᱟᱜ ᱵᱞᱚᱜ᱾ ᱟᱨ ᱢᱤᱫᱴᱮᱱ ᱠᱟᱛᱷᱟ, ᱱᱩᱭ ᱫᱚ ᱟᱞᱮ ᱵᱟᱹᱦᱩ ᱠᱟᱱᱟᱭ, ᱛᱚ ᱱᱩᱭ ᱦᱟᱸᱜ ᱢᱤᱫᱴᱮᱱ ᱱᱟᱣᱟ ᱪᱮᱱᱮᱞ ᱮ ᱠᱷᱩᱞᱟᱹᱣᱟ, ᱛᱚ ᱡᱚᱛᱚ ᱦᱚᱲ ᱥᱟᱯᱳᱨᱴ ᱯᱮ ᱯᱞᱤᱡ᱾ ᱟᱨ ᱪᱮᱱᱮᱞ ᱧᱩᱛᱩᱢ ᱫᱚ ᱯᱚᱨᱮ ᱛᱮᱞᱮ ᱞᱟᱹᱭ᱾ ᱤᱧ ᱢᱤᱫᱴᱮᱱ ᱢᱤᱱᱤ ᱵᱞᱚᱜ ᱤᱧ ᱠᱚᱨᱟᱣ ᱮᱫᱟ ᱤᱧᱟᱹᱜ ᱯᱟᱦᱴᱟ ᱠᱷᱚᱡ, ᱟᱨ ᱚᱱᱟ ᱨᱮᱱᱟᱜ ᱞᱤᱝᱠ ᱫᱚ ᱟᱞᱮᱭᱟᱜ ᱤᱭᱩᱴᱩᱵ ᱪᱮᱱᱮᱞ ᱨᱮ ᱰᱤᱥᱠᱨᱤᱯᱥᱚᱱ ᱨᱮ ᱛᱟᱦᱮᱱᱟ, ᱛᱚ ᱡᱚᱛᱚ ᱦᱚᱲ ᱧᱮᱞ ᱯᱮ᱾ ᱵᱟᱭ ᱵᱟᱭ᱾ ᱯᱟᱛᱟ ᱧᱮᱞ, ᱯᱟᱛᱟ ᱧᱮᱞ᱾ ᱵᱟᱭ ᱵᱟᱭ᱾ ᱫᱟᱞᱟᱞ ᱜᱮ ᱤᱫᱤ ᱢᱮᱞᱟᱢ᱾ ᱦᱳᱭ, ᱟᱢ ᱫᱚ ᱱᱤᱛᱚᱜ ᱤᱭᱟᱹ ᱵᱚᱭ ᱦᱟᱛᱟᱣ ᱠᱟᱢ, ᱢᱚᱡᱟ ᱫᱚ᱾ ᱢᱚᱡᱟ ᱵᱚᱭ ᱦᱟᱛᱟᱣ ᱠᱟᱢ ᱭᱟ᱾ ᱯᱷᱟᱭᱱᱟᱞᱤ ᱜᱟᱭᱤᱥ, ᱢᱟᱢᱟ ᱛᱟᱠᱚ ᱴᱷᱮᱱ ᱞᱮ ᱯᱳᱸᱪᱷᱟᱣ ᱮᱱᱟ᱾ ᱟᱨ ᱱᱚᱜᱼᱚᱭ ᱛᱟᱠᱚ ᱢᱟᱢᱟ ᱛᱟᱠᱚ ᱚᱲᱟᱜ᱾ ᱦᱮᱞᱳ ᱜᱟᱭᱤᱥ, ᱛᱚ ᱡᱷᱟᱹᱱᱴᱤ ᱯᱟᱛᱟ ᱩᱯᱚᱞᱚᱠᱠᱷᱮ ᱱᱤᱛᱚᱜ ᱞᱮ ᱤᱭᱟᱹ ᱰᱨᱮᱥ ᱟᱯ ᱠᱟᱱᱟᱞᱮ᱾ ᱰᱨᱮᱥ ᱟᱯ ᱪᱟᱹᱞᱩᱜ ᱠᱟᱱᱟ ᱱᱤᱛᱚᱜ᱾ ᱥᱩᱥᱟᱱᱛᱚ ᱪᱮᱫ ᱠᱚᱭ ᱞᱟᱜᱟᱣ ᱮᱫᱟ? ᱠᱨᱤᱢ ᱴᱨᱤᱢ᱾ ᱮᱭ ᱥᱩᱥᱟᱱᱛᱚ᱾ ᱯᱩᱨᱟᱹ ᱱᱮᱪᱟᱨᱟᱞ ᱜᱮ, ᱤᱧ ᱠᱳᱱᱳ ᱠᱨᱤᱢ ᱵᱟᱹᱧ ᱞᱟᱜᱟᱣ ᱛᱮ᱾ ᱥᱩᱥᱟᱱᱛᱚ ᱠᱨᱤᱢ ᱮ ᱞᱟᱜᱟᱣ ᱮᱫᱟ᱾ ᱟᱹᱵᱤᱱ ᱡᱟᱦᱟᱱᱟᱜ ᱞᱟᱹᱭ᱾ ᱤᱧ ᱫᱚ ᱦᱚᱭᱤᱧ ᱞᱟᱜᱟᱣ ᱮᱫᱟ᱾ ᱟᱢ ᱫᱚ ᱪᱮᱫ ᱮᱢ ᱞᱟᱜᱟᱣ ᱮᱫᱟ? ᱦᱮᱸ? ᱤᱧ ᱫᱚ ᱦᱚᱭᱤᱧ ᱞᱟᱜᱟᱣ ᱮᱫᱟ, ᱟᱢ ᱫᱚ ᱪᱮᱫ ᱮᱢ ᱞᱟᱜᱟᱣ ᱮᱫᱟ? ᱥᱟᱱᱥᱠᱨᱤᱱ ᱞᱟᱜᱟᱣ ᱮᱫᱟ᱾ ᱦᱮᱸ, ᱟᱨ ᱟᱢ ᱫᱚ? ᱯᱟᱨᱯᱷᱤᱭᱩᱢ᱾ ᱮᱠᱷᱚᱱ ᱯᱟᱨᱯᱷᱤᱭᱩᱢ ᱧᱮᱞ ᱛᱟᱢ᱾ ᱠᱩᱲᱤ ᱠᱚ ᱟᱴᱨᱟᱠᱴ ᱠᱩᱲᱤ ᱦᱮᱸ ᱥᱮ? ᱟᱨᱚ ᱨᱮᱰᱤ ᱠᱟᱱᱟᱞᱮ᱾ ᱟᱫᱚ ᱱᱩᱭ ᱫᱚ ᱥᱩᱠᱨᱤ ᱡᱤᱞ ᱟᱹᱠᱷᱨᱤᱧ ᱨᱤᱱᱤᱡ ᱢᱮᱱᱮᱡᱟᱨ ᱠᱟᱱᱟᱭ, ᱢᱤᱫᱴᱮᱱ ᱥᱩᱠᱨᱤ ᱞᱮ ᱜᱚᱡ ᱠᱟᱫᱮᱭᱟ ᱟᱞᱮ ᱚᱞᱨᱮᱰᱤ᱾ ᱟᱫᱚ ᱢᱮᱱᱮᱡᱟᱨ ᱠᱟᱱ ᱛᱟᱞᱮᱭᱟ, ᱩᱱᱤ ᱟᱨ ᱰᱨᱮᱥᱤᱝ ᱛᱮ ᱪᱟᱞᱟᱜ ᱠᱟᱱᱟ᱾ ᱟᱨ ᱩᱱᱤ ᱫᱚ ᱜᱮᱫ ᱦᱩᱭᱩᱜ ᱛᱟᱭᱟ, ᱟᱹᱠᱷᱨᱤᱧ ᱦᱩᱭᱩᱜ ᱛᱟᱭᱟ ᱥᱮ, ᱟᱫᱚ ᱚᱱᱟᱛᱮ ᱟᱞᱮ ᱫᱚ ᱯᱟᱛᱟ ᱞᱮ ᱪᱟᱞᱟᱜᱼᱟ, ᱚᱱᱟᱛᱮ ᱱᱤᱭᱟᱹ ᱰᱨᱮᱥ ᱛᱮ ᱪᱟᱞᱟᱜ ᱠᱟᱱᱟ᱾ ᱦᱮᱞᱳ᱾ ᱥᱳ ᱮᱵᱷᱨᱤᱣᱟᱱ, ᱛᱚ ᱮᱠᱷᱚᱱ ᱱᱤᱛᱚᱜ ᱯᱟᱛᱟ ᱪᱟᱞᱟᱣ ᱦᱩᱭᱩᱜ ᱠᱟᱱᱟ, ᱡᱤᱞ ᱡᱚᱢ ᱥᱯᱮᱥᱟᱞᱤ᱾ ᱛᱚ ᱮᱠᱷᱚᱱ ᱱᱚᱰᱮ ᱡᱷᱟᱹᱱᱴᱤ ᱯᱟᱛᱟ ᱦᱩᱭᱩᱜ ᱠᱟᱱᱟ, ᱯᱩᱨᱟᱹ ᱮᱠᱷᱚᱱ ᱞᱳᱠᱟᱞ ᱯᱷᱮᱢᱟᱥ ᱯᱟᱛᱟ᱾ ᱛᱚ ᱮᱠᱷᱟᱱ ᱡᱟᱦᱟᱸᱭ ᱠᱚ ᱧᱮᱞ ᱫᱟᱯᱮ, ᱮᱠᱷᱟᱱ ᱟᱯᱮ ᱞᱟᱦᱟᱛᱮ ᱦᱮᱡ ᱠᱟᱱᱟ ᱥᱮ ᱵᱟᱝ, ᱮᱠᱷᱟᱱ ᱚᱱᱟ ᱮᱠᱴᱩ ᱠᱚᱢᱮᱱᱴ ᱯᱮ᱾ ᱚᱠᱚᱭ ᱮᱠᱷᱟᱱ ᱚᱠᱚᱭ ᱚᱠᱚᱭ ᱦᱮᱡ ᱠᱟᱱᱟ ᱯᱮ, ᱛᱟᱨᱯᱚᱨ ᱮᱠᱷᱟᱱ ᱡᱟᱦᱟᱸᱭ ᱡᱟᱦᱟᱸᱭ ᱞᱳᱠᱟᱞ ᱠᱟᱱᱟ ᱯᱮ, ᱚᱱᱟ ᱦᱚᱸ ᱠᱚᱢᱮᱱᱴ ᱯᱮ᱾ ᱯᱷᱟᱭᱱᱟᱞ ᱜᱟᱭᱤᱥ, ᱧᱮᱞ ᱫᱟᱲᱮᱭᱟᱜ ᱠᱟᱱᱟ ᱯᱮ, ᱡᱷᱟᱹᱱᱴᱤ ᱯᱟᱛᱟ ᱨᱮᱞᱮ ᱥᱮᱴᱮᱨ ᱟᱠᱟᱱᱟ᱾ ᱟᱨ ᱪᱮᱫ ᱪᱮᱫ ᱠᱚ ᱟᱬᱜᱚ ᱠᱟᱫᱟ, ᱪᱚᱞᱚ ᱞᱮ ᱫᱮᱠᱷᱟᱣ ᱟᱯᱮᱭᱟ᱾ ᱛᱚ ᱜᱟᱭᱤᱥ, ᱱᱤᱭᱟᱹ ᱠᱚᱫᱚ ᱯᱮ ᱧᱮᱞ ᱫᱟᱲᱮᱭᱟᱜ ᱠᱟᱱᱟ, ᱴᱷᱮᱠᱟ ᱠᱚ ᱫᱚᱦᱚ ᱠᱟᱫᱟ, ᱱᱟᱱᱟ ᱨᱚᱠᱚᱢᱟᱜ ᱢᱤᱫ ᱜᱟᱫᱟ᱾ ᱟᱨᱚ ᱱᱤᱭᱟᱹ ᱠᱚᱨᱮ ᱡᱟᱞ ᱫᱚᱠᱟᱱ ᱛᱟᱦᱮᱸ ᱠᱟᱱᱟ, ᱛᱚ ᱟᱞᱮ ᱫᱚ ᱡᱟᱞ ᱫᱚ ᱢᱮᱱᱟᱜ ᱛᱟᱞᱮ ᱜᱮᱭᱟ, ᱚᱱᱟᱛᱮ ᱵᱟᱞᱮ ᱦᱟᱛᱟᱣ ᱵᱟᱲᱟ ᱞᱮᱫᱟ᱾ ᱟᱨᱚ ᱞᱟᱦᱟ ᱥᱮᱫ ᱞᱮ ᱪᱟᱞᱟᱣ ᱮᱱᱟ᱾ ᱛᱚ ᱞᱟᱦᱟ ᱥᱮᱫ ᱠᱟᱛᱮ ᱱᱤᱭᱟᱹ ᱠᱚᱨᱮ ᱪᱟᱛᱚᱢ ᱠᱚ ᱫᱚᱦᱚ ᱠᱟᱫᱟ, ᱥᱟᱹᱲᱤ ᱨᱮᱱᱟᱜ ᱰᱤᱡᱟᱭᱤᱱ ᱵᱮᱱᱟᱣ ᱠᱟᱛᱮ ᱢᱚᱡᱽ ᱢᱚᱡᱽ, ᱫᱚᱢᱮ ᱢᱚᱡᱽ ᱢᱚᱡᱽ ᱜᱮ ᱛᱟᱦᱮᱸ ᱠᱟᱱᱟ᱾ ᱚᱱᱟ ᱠᱚᱨᱮ ᱦᱟᱴᱟᱜ, ᱡᱚᱱᱚᱜ, ᱟᱨ ᱱᱤᱭᱟᱹ ᱠᱚᱨᱮ ᱛᱤᱨᱭᱳ, ᱢᱩᱨᱞᱤ ᱫᱚᱢᱮ ᱠᱚ ᱫᱚᱦᱚ ᱠᱟᱫᱟ ᱡᱳᱲᱟ ᱡᱳᱲᱟ᱾ ᱱᱤᱭᱟᱹ ᱠᱚᱫᱚ ᱡᱳᱲᱟ ᱡᱳᱲᱟ ᱜᱮ ᱦᱟᱛᱟᱣ ᱦᱩᱭᱩᱜᱼᱟ᱾ ᱟᱨ ᱤᱧ ᱢᱤᱫᱴᱮᱱ ᱧᱮᱞ ᱠᱮᱫᱟ, ᱟᱫᱚ ᱵᱟᱹᱧ ᱠᱩᱥᱤᱭᱟᱫᱟ᱾ ᱛᱚ ᱜᱟᱭᱤᱥ, ᱱᱚᱜᱼᱚ ᱱᱚᱸᱰᱮ ᱟᱞᱮ ᱟᱜᱼᱥᱟᱨ ᱞᱮ ᱧᱮᱞ ᱵᱟᱲᱟ ᱠᱮᱫᱟ, ᱵᱟᱨᱭᱟ ᱟᱜᱼᱥᱟᱨ ᱞᱮ ᱦᱟᱛᱟᱣ ᱠᱮᱫᱟ᱾ ᱟᱨ ᱟᱜ ᱦᱚᱸ ᱢᱚᱡᱽ ᱢᱚᱡᱽ ᱜᱮ ᱛᱟᱦᱮᱸ ᱠᱟᱱᱟ, ᱥᱟᱨ ᱦᱚᱸ ᱢᱚᱡᱽ ᱢᱚᱡᱽ ᱜᱮ ᱛᱟᱦᱮᱸ ᱠᱟᱱᱟ, ᱵᱟᱨ ᱨᱚᱠᱚᱢᱟᱜ ᱢᱮᱱᱟᱜ ᱠᱟᱫᱟ᱾ ᱛᱚ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱟᱱᱟ ᱨᱚᱠᱚᱢ ᱡᱤᱱᱤᱥ ᱠᱚ ᱟᱹᱜᱩ ᱠᱟᱫᱟ ᱠᱚ, ᱯᱟᱨᱠᱚᱢ ᱠᱚ᱾ ᱟᱨ ᱱᱚᱜᱼᱚᱭ ᱛᱟᱣᱟᱨᱤ ᱠᱚ ᱪᱮᱫ ᱠᱚ ᱠᱟᱱᱟ, ᱵᱟᱹᱧ ᱵᱟᱲᱟᱭᱟ, ᱤᱱᱟᱹ ᱠᱚᱨᱮ ᱧᱩᱛᱩᱢ ᱵᱟᱹᱧ ᱞᱟᱹᱭ ᱫᱟᱲᱮᱭᱟᱜ ᱯᱮᱭᱟ᱾ ᱯᱷᱟᱭᱱᱟᱞᱤ ᱜᱟᱭᱤᱥ, ᱛᱚ ᱱᱚᱜᱼᱚᱭ ᱥᱩᱠᱨᱤ ᱡᱤᱞ ᱡᱟᱦᱟᱸ ᱥᱮᱫ ᱠᱚ ᱟᱹᱠᱷᱨᱤᱧᱟ, ᱚᱱᱛᱮ ᱞᱮ ᱦᱮᱡ ᱠᱟᱱᱟ᱾ ᱪᱚᱞᱚ ᱛᱚᱵᱮ ᱫᱮᱠᱷᱟᱣ ᱟᱯᱮᱭᱟ᱾ ᱢᱮᱨᱚᱢ, ᱵᱷᱤᱰᱤ ᱠᱚ ᱜᱮᱫ ᱠᱚᱣᱟ, ᱛᱚ ᱵᱷᱤᱰᱤ ᱜᱮᱫ ᱪᱟᱹᱞᱩᱜ ᱠᱟᱱᱟ᱾ ᱱᱚᱰᱮ ᱵᱷᱤᱰᱤ ᱠᱚ ᱜᱮᱫ᱾ ᱛᱚ ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ ᱟᱞᱮ ᱨᱮᱱ ᱡᱟᱦᱟᱸᱭ ᱡᱤᱞ ᱟᱹᱠᱷᱨᱤᱧ ᱠᱚ ᱦᱮᱡ ᱠᱟᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱥᱩᱠᱨᱤ ᱞᱮ ᱟᱹᱜᱩ ᱠᱮᱫᱮᱭᱟ᱾ ᱥᱟᱭᱠᱳ ᱟᱯᱱᱤ? ᱴᱷᱤᱠ ᱴᱷᱟᱠ ᱜᱮ᱾ ᱱᱚᱛᱮ ᱫᱚ ᱟᱜ ᱥᱟᱨ ᱟᱨᱚ ᱵᱟᱱᱟᱢ ᱢᱟᱱᱟᱢ ᱪᱮᱫ ᱠᱚ ᱫᱚᱦᱚ ᱠᱟᱫᱟ ᱱᱤᱭᱟᱹ ᱯᱟᱥᱴᱟ ᱨᱮᱫᱚ᱾ ᱫᱮᱞᱟ ᱵᱚᱱ ᱧᱮᱞ ᱞᱮᱜᱮ ᱛᱚᱵᱮ᱾ ᱛᱤᱱᱟᱹᱜ ᱠᱟᱞᱟᱨ ᱨᱮ ᱢᱮᱱᱟᱜᱼᱟ, ᱵᱩᱡᱽ ᱫᱟᱢ? ᱚᱱᱟ ᱨᱮᱱᱟᱜ ᱜᱮ ᱨᱟᱦᱟ ᱵᱮᱥᱤ ᱫᱚ᱾ ᱱᱚᱰᱮ ᱯᱮ ᱧᱮᱞ ᱫᱟᱲᱮᱭᱟᱜ ᱠᱟᱱᱟ, ᱵᱟᱱᱟᱨ ᱵᱚᱭᱦᱟ ᱛᱟᱹᱠᱤᱱ ᱟᱬᱜᱚ ᱠᱟᱫᱟ ᱫᱚᱢᱮ ᱜᱮᱞᱟᱝ ᱯᱩᱛᱷᱤ ᱥᱟᱡᱟ ᱥᱟᱡᱤ ᱨᱮᱠᱤᱱ, ᱟᱨ ᱫᱚᱢᱮ ᱜᱮᱞᱟᱝ ᱜᱮ ᱵᱳᱭ ᱠᱤᱱ ᱟᱹᱜᱩ ᱟᱠᱟᱫ ᱛᱟᱦᱮᱱᱟ ᱱᱟᱱᱟ ᱨᱚᱠᱚᱢᱟᱜ᱾ ᱛᱚ ᱟᱞᱮ ᱦᱚᱸ ᱚᱲᱟᱜ ᱫᱟᱹᱲ ᱥᱚᱢᱚᱭ ᱵᱟᱨᱭᱟ ᱜᱟᱱ ᱯᱩᱛᱷᱤ ᱞᱮ ᱦᱟᱛᱟᱣ ᱠᱮᱫ, ᱱᱚᱜᱼᱚᱭ ᱥᱟᱵ ᱠᱟᱜ ᱟᱹᱧ, ᱱᱚᱜᱼᱚᱭ ᱚᱱᱟ ᱯᱮ ᱧᱮᱞ ᱮᱫᱟ, ᱱᱤᱭᱟᱹ ᱵᱳᱭ ᱞᱮ ᱦᱟᱛᱟᱣ ᱠᱮᱫᱟ ᱢᱤᱫᱴᱟᱝ, ᱟᱨᱚ ᱢᱤᱫᱴᱟᱝ ᱞᱮ ᱦᱟᱛᱟᱣ ᱠᱮᱫᱟ ᱱᱚᱜᱼᱚ ᱱᱚᱝᱠᱟ᱾ ᱠᱚᱲᱟ ᱦᱚᱯᱚᱱᱟᱜ ᱨᱟᱦᱟ ᱥᱟᱶ ᱢᱮᱥᱟᱜ ᱠᱟᱱᱟ, ᱦᱮᱸ ᱥᱮ? ᱱᱚᱣᱟ ᱫᱚ ᱠᱚᱲᱟ ᱦᱚᱯᱚᱱ ᱫᱚ ᱟᱹᱰᱤ ᱢᱚᱡᱽ ᱥᱮᱨᱮᱧᱟ ᱱᱚᱣᱟ ᱠᱚᱫᱚ᱾ ᱟᱹᱞᱤᱧ ᱫᱚ ᱚᱱᱟ ᱧᱤᱫᱟᱹ ᱞᱤᱧ ᱯᱨᱳᱜᱨᱟᱢ ᱠᱟᱫᱟ, ᱚᱱᱟ ᱛᱮ ᱵᱟᱹᱞᱤᱧ ᱥᱮᱨᱮᱧ ᱫᱟ, ᱦᱮᱸ? ᱟᱵᱚ ᱱᱚᱣᱟ ᱜᱚᱴᱟ ᱜᱮᱞᱮ ᱪᱟᱞᱟᱜᱼᱟ᱾ ᱟᱞᱮ ᱫᱚ ᱱᱚᱛᱮ ᱞᱩᱜᱩᱵᱩᱨᱩ ᱠᱷᱚᱱ ᱮᱦᱚᱵ ᱠᱟᱛᱮ, ᱵᱚᱨᱚ ᱯᱟᱛᱟ, ᱵᱩᱨᱩ ᱵᱚᱸᱜᱟ, ᱦᱮᱸ, ᱱᱚᱜᱼᱚᱭ ᱡᱮᱢᱚᱱ ᱡᱷᱟᱹᱴᱤᱯᱟᱹᱲᱤ ᱞᱮ ᱦᱮᱡ ᱟᱠᱟᱱᱟ᱾ ᱯᱟᱴᱟᱵᱤᱸᱫᱟᱹ᱾ ᱯᱟᱴᱟᱵᱤᱸᱫᱟᱹ, ᱯᱟᱴᱟᱵᱤᱸᱫᱟᱹ ᱢᱟ ᱜᱮᱞᱮ ᱪᱟᱞᱟᱜ ᱜᱮ᱾ ᱦᱮᱸ, ᱚᱱᱟ ᱫᱚ ᱞᱟᱹᱴᱩ ᱢᱮᱞᱟ ᱠᱟᱱᱟ᱾ ᱱᱚᱛᱮ ᱩᱲᱤᱥᱥᱟ ᱥᱮᱫ ᱞᱮ ᱪᱟᱞᱟᱜᱼᱟ᱾ ᱱᱚᱛᱮ ᱱᱚᱜᱼᱚᱭ ᱥᱮᱫᱤᱱ ᱫᱩᱨᱜᱟᱯᱩᱨ ᱞᱮ ᱪᱟᱞᱟᱣ ᱞᱮᱱᱟ, ᱢᱟᱜ ᱢᱚᱬᱮ᱾ ᱜᱚᱴᱟ ᱜᱮᱞᱮ ᱫᱟᱬᱟᱱᱟ᱾ ᱟᱞᱮ ᱫᱚ ᱫᱟᱬᱟ ᱜᱮ ᱛᱟᱞᱮ ᱠᱟᱹᱢᱤ, ᱱᱚᱣᱟ ᱠᱚ ᱵᱮᱱᱟᱣ ᱜᱮ, ᱟᱹᱠᱷᱨᱤᱧ ᱜᱮ ᱠᱟᱹᱢᱤ ᱛᱟᱞᱮ᱾ ᱦᱮᱸ, ᱟᱯᱮ ᱠᱚ ᱞᱟᱹᱜᱤᱫ ᱜᱮᱞᱮ ᱟᱹᱜᱩᱭᱮᱫᱟ᱾ ᱟᱯᱮ ᱥᱮᱬᱟᱭ ᱯᱮ, ᱱᱟᱯᱟᱭ ᱡᱤᱱᱤᱥ ᱠᱟᱱᱟ᱾ ᱟᱵᱚ ᱠᱚᱞᱮᱡᱽ ᱨᱮ ᱥᱤᱞᱮᱵᱟᱥ ᱨᱮ ᱪᱟᱞᱟᱜ ᱠᱟᱱᱟ᱾ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱠᱚ ᱴᱷᱟᱹᱣᱠᱟᱹᱭᱮᱫᱟ ᱱᱚᱣᱟ ᱟᱵᱚᱣᱟᱜ ᱞᱟᱠᱪᱟᱨ ᱵᱤᱡᱟᱹᱣ ᱛᱟᱦᱮᱱ ᱛᱟᱵᱚᱱᱟ, ᱦᱮᱸᱥᱮ? ᱚᱱᱟ ᱞᱟᱹᱜᱤᱫ ᱛᱮ ᱱᱚᱣᱟ ᱠᱚᱫᱚ ᱟᱞᱮ ᱞᱮ ᱵᱮᱱᱟᱣ ᱠᱟᱫᱟ᱾ ᱫᱚᱢᱮ ᱵᱷᱟᱜᱮᱭᱟ ᱱᱚᱣᱟ ᱫᱚ, ᱟᱯᱮ ᱯᱮ ᱴᱷᱟᱹᱣᱠᱟᱹ ᱠᱟᱱᱟ ᱯᱮ, ᱚᱱᱟ ᱫᱚ ᱵᱟᱝ ᱦᱟᱹᱴᱤᱧᱟ᱾ ᱦᱟᱹᱴᱤᱧ ᱞᱮᱠᱟᱱ ᱡᱤᱱᱤᱥ ᱫᱚ ᱵᱟᱝ ᱠᱟᱱᱟ᱾ ᱡᱟᱦᱟᱸ ᱵᱮᱱ ᱥᱮᱬᱟ ᱠᱟᱜ, ᱚᱞᱚᱜ ᱯᱟᱲᱦᱟᱜ ᱪᱮᱫ ᱞᱮᱠᱟ, ᱱᱚᱣᱟ ᱦᱚᱸ ᱚᱱᱠᱟ ᱜᱮ᱾ ᱟᱵᱮᱱ ᱵᱮᱱ ᱥᱮᱬᱟ ᱠᱟᱜ ᱠᱷᱟᱱ, ᱟᱵᱮᱱ ᱫᱚ ᱱᱚᱣᱟ ᱫᱚ ᱚᱠᱚᱭ ᱦᱚᱸ ᱵᱟᱵᱮᱱ ᱦᱟᱹᱴᱤᱧ ᱫᱟᱲᱮᱭᱟᱠᱚᱣᱟ᱾ ᱚᱱᱠᱟᱱ ᱡᱤᱱᱤᱥ ᱠᱟᱱᱟ᱾ ᱴᱷᱤᱠ ᱜᱮᱭᱟ, ᱟᱨᱚ ᱚᱱᱠᱟ ᱵᱚᱱ ᱧᱟᱯᱟᱢᱟ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱹᱰᱤ ᱵᱷᱟᱞᱮ ᱦᱩᱭᱱᱟ᱾ ᱜᱟᱭᱤᱥ, ᱱᱚᱰᱮ ᱟᱲᱟᱨ ᱟᱨ ᱟᱬᱜᱚᱢ ᱠᱚ ᱫᱚᱦᱚ ᱟᱠᱟᱫᱟ᱾ ᱜᱟᱸᱰᱩ, ᱚᱱᱟ ᱫᱚ ᱪᱮᱫ ᱠᱚ ᱢᱮᱛᱟᱜᱼᱟ ᱵᱟᱹᱧ ᱵᱟᱲᱟᱭᱟ, ᱚᱱᱟ ᱫᱚ ᱟᱲᱟᱨ ᱥᱮ ᱪᱮᱫ ᱠᱚ ᱢᱮᱛᱟᱜᱼᱟ, ᱱᱚᱣᱟᱴᱟᱝ ᱫᱚ ᱟᱬᱜᱚᱢ᱾ ᱛᱚ ᱠᱮᱢᱮᱨᱟᱢᱮᱱ ᱞᱟᱹᱭᱫᱟᱭ ᱡᱚᱢ ᱥᱟᱱᱟᱧ ᱠᱟᱱᱟ, ᱛᱚ ᱢᱤᱫᱴᱟᱝ ᱟᱭᱤᱥᱠᱨᱤᱢ ᱤᱧ ᱦᱟᱛᱟᱣᱟᱭ ᱜᱮ ᱫᱮᱞᱟ ᱛᱚ᱾ আজি শোনা যাচ্ছে, এটা দিবি তো 2 টাকা করে সবাই? 2 টাকা পয়সা করে দিবি তো? গান করলে, গান করলে, গান কর। 2 টাকা করে দিবি তো সবাই? হ্যাঁ? হ্যাঁ কর সবাই। ᱥᱮᱨᱮᱧ ᱢᱮ᱾ ᱟᱨ 2 ᱴᱟᱠᱟ ᱠᱚᱨᱮ ᱫᱤᱵᱤ ᱥᱚᱵᱟᱭ᱾ ᱡᱳᱨ ᱧᱚᱜ ᱠᱟᱹᱴᱤᱡ ᱚᱨᱚᱝ ᱢᱮᱥᱮ᱾ ᱵᱟᱥ, ᱵᱟᱥ᱾ 2 ᱴᱟᱠᱟ ᱠᱚᱨᱮ ᱫᱮ ᱨᱮ᱾ ᱜᱚᱨᱤᱵ ᱢᱟᱱᱩᱥ ᱠᱮᱢᱱᱤ ᱠᱚᱨᱛᱮ ᱦᱚᱭ ᱨᱮ ᱵᱷᱟᱭ᱾ 2 ᱴᱟᱠᱟ ᱠᱚᱨᱮ ᱫᱮ᱾ ᱡᱷᱟᱹᱱᱴᱤ ᱯᱟᱛᱟ ᱯᱮ ᱦᱮᱡ ᱠᱟᱱᱟ ᱟᱨ ᱩᱞ ᱵᱤᱞᱤ ᱵᱟᱝ ᱯᱮ ᱡᱚᱢᱟ, ᱱᱤᱭᱟᱹ ᱦᱩᱭ ᱵᱟᱝ ᱫᱟᱲᱮᱭᱟᱜᱼᱟ᱾ ᱟᱫᱚ ᱩᱞ ᱵᱤᱞᱤ ᱠᱚ ᱫᱚᱦᱚ ᱠᱟᱫᱟ, ᱩᱫᱩᱜ ᱢᱮᱭᱟ᱾ 50 ᱴᱟᱠᱟ ᱠᱮᱡᱤ᱾ দারুণ আছে, দারুণ আছে, একবার নিলে আরো নেবে। ᱛᱚ ᱱᱚᱰᱮ 50 ᱴᱟᱠᱟ ᱠᱮᱡᱤ ᱠᱚ ᱟᱹᱠᱷᱨᱤᱧ ᱮᱫᱟ᱾ ᱟᱫᱚ ᱱᱤᱛᱚᱜ ᱫᱚ ᱵᱟᱵᱚᱱ ᱦᱟᱛᱟᱣᱟ, ᱢᱤᱫ ᱜᱷᱟᱹᱲᱤᱡ ᱯᱚᱨ ᱵᱚᱱ ᱦᱟᱛᱟᱣᱟ᱾ ᱟᱹᱰᱤ ᱪᱟᱥ ᱥᱟᱵ ᱵᱟᱲᱟᱭ ᱦᱩᱭᱩᱜᱼᱟ ᱦᱟᱸᱜ ᱱᱤᱛᱚᱜ ᱫᱚ᱾ ᱚᱲᱟᱜ ᱪᱟᱞᱟᱜ ᱥᱚᱢᱚᱭ ᱦᱟᱛᱟᱣ ᱦᱩᱭᱩᱜᱼᱟ᱾ ওই মালটা যদি খারাপ হয়, মোবাইল নাম্বার সামনে বছর ব্যাগ দিব। এই। ᱟᱵᱤᱱᱟᱜ ᱚᱲᱟᱜ ᱫᱚ ᱚᱠᱟᱨᱮ? ᱟᱫᱚ ᱚᱠᱟᱨᱮ? ᱫᱟᱛᱟᱨᱟᱢ᱾ ᱟᱫᱚ ᱯᱮᱥᱟ ᱫᱚ ᱟᱫᱚ ᱱᱤᱭᱟᱹ ᱜᱮ ᱠᱟᱱ ᱛᱟᱵᱤᱱᱟ ᱥᱮ ᱟᱨ ᱮᱴᱟᱜ ᱯᱮᱥᱟ ᱦᱮᱱᱟᱜ ᱛᱟᱵᱤᱱᱟ? ᱯᱮᱥᱟ ᱫᱚ ᱚᱲᱟᱜ ᱨᱮᱱᱟᱜ ᱡᱟᱦᱟᱸ ᱠᱟᱹᱢᱤ ᱪᱟᱥ ᱠᱚ ᱤᱱᱟᱹ ᱠᱚᱫᱚ ᱦᱩᱭᱩᱜᱼᱟ᱾ ᱯᱮᱥᱟ ᱫᱚ ᱮᱠᱥᱴᱨᱟ ᱴᱟᱭᱤᱢ ᱨᱮ ᱡᱟᱦᱟᱸ᱾ ᱟᱫᱚ ᱱᱚᱰᱮ ᱡᱷᱟᱹᱱᱴᱤ ᱨᱮ ᱦᱮᱡ ᱠᱟᱛᱮ ᱟᱫᱚ ᱪᱮᱫ ᱞᱮᱠᱟ ᱯᱮ ᱵᱩᱡᱽ ᱮᱫᱟ? ᱡᱷᱟᱹᱱᱴᱤ ᱨᱮ ᱱᱟᱯᱟᱭ ᱜᱮᱞᱮ, ᱵᱚᱪᱷᱚᱨ ᱜᱮᱛᱚ ᱞᱮ ᱦᱤᱡᱩᱜᱼᱟ᱾ ᱟᱫᱚ ᱱᱟᱯᱟᱭ ᱜᱮᱞᱮ ᱵᱩᱡᱟ᱾ ᱟᱫᱚ ᱱᱤᱭᱟᱹ ᱫᱚᱢ ᱫᱚ ᱪᱮᱫ ᱞᱮᱠᱟ, ᱚᱠᱟ ᱞᱮᱠᱟ ᱵᱩᱡᱩᱜ ᱠᱟᱱᱟ? ᱪᱮᱫ ᱞᱮᱠᱟ ᱥᱤᱛᱩᱝ ᱠᱟᱱᱟ ᱥᱮ ᱪᱮᱫ ᱞᱮᱠᱟ? ᱦᱮᱸ, ᱦᱮᱸ᱾ ᱛᱮᱦᱮᱧ ᱵᱟᱝ ᱠᱷᱟᱱ ᱥᱤᱛᱩᱝ ᱫᱚ ᱵᱟᱝ ᱮ ᱨᱤᱢᱤᱞ ᱠᱚ, ᱛᱮᱦᱮᱧ ᱫᱚ ᱨᱤᱢᱤᱞ᱾ ᱫᱟᱜ ᱡᱟᱹᱲᱤ ᱟᱹᱜᱩ ᱞᱮᱱᱠᱷᱟᱱ ᱜᱮ ᱦᱟᱸᱜ᱾ ᱛᱚ ᱤᱧ ᱫᱟᱫᱟ ᱯᱮ ᱧᱮᱞ ᱫᱟᱲᱮᱭᱟᱭ ᱠᱟᱱᱟ ᱱᱚᱰᱮ ᱥᱟᱠᱣᱟ ᱚᱨᱚᱝ ᱨᱮᱱᱟᱜ ᱪᱮᱥᱴᱟᱭ ᱫᱟᱭ, ᱠᱤᱱᱛᱩ ᱱᱤᱭᱟᱹ ᱚᱨᱚᱝ ᱞᱟᱹᱜᱤᱫ ᱫᱚᱢᱮ ᱫᱚᱢ ᱞᱟᱜᱟᱜ ᱛᱮ ᱟᱨᱚ ᱧᱮᱞ ᱵᱟᱲᱟᱭ ᱫᱟᱭ᱾ ᱟᱨ ᱛᱟᱣ ᱪᱮᱥᱴᱟ ᱠᱮᱫᱟ, ᱪᱮᱥᱴᱟ ᱫᱚ, ᱠᱤᱱᱛᱩ ᱵᱟᱭ ᱚᱨᱚᱝ ᱫᱟᱲᱮᱭᱟᱫᱟ ᱠᱳᱱᱳ ᱨᱚᱠᱚᱢ ᱠᱟᱛᱮ ᱦᱚᱸ᱾ ᱢᱟᱨᱟᱜ ᱯᱤᱧᱪᱟᱹᱨ ᱟᱨ ᱵᱚᱦᱚᱜ ᱨᱮᱱᱟᱜ ᱩᱵ ᱵᱟᱦᱟ᱾ ᱧᱮᱞ ᱢᱮ, ᱱᱤᱛᱚᱜ ᱮᱠᱷᱟᱱ ᱯᱨᱮᱠᱴᱤᱥ ᱦᱩᱭᱩᱜᱼᱟ, ᱱᱤᱛᱚᱜ ᱮᱠᱷᱟᱱ ᱯᱨᱮᱠᱴᱤᱥ, ᱯᱩᱨᱟᱹ ᱯᱨᱮᱠᱴᱤᱥ ᱵᱷᱤᱰᱤᱭᱳ ᱧᱮᱞ ᱯᱮ, ᱚᱱᱟ ᱫᱚ ᱟᱞᱟᱫᱟ ᱠᱟᱛᱮ ᱵᱞᱚᱜ ᱨᱮ ᱦᱤᱡᱩᱜᱼᱟ᱾ ᱛᱚ ᱜᱟᱭᱤᱥ, ᱱᱤᱛᱚᱜ ᱞᱮ ᱦᱮᱡ ᱮᱱᱟ, ᱱᱚᱜᱼᱚᱭ ᱯᱟᱭᱨᱟ ᱠᱟᱛᱮ ᱡᱚᱢ ᱵᱟᱲᱟᱭ ᱠᱚ ᱦᱩᱭᱩᱜᱼᱟ᱾ ᱟᱨ ᱟᱹᱭᱩᱵ ᱵᱮᱲ ᱥᱮᱫ ᱪᱟᱞᱟᱣ ᱦᱩᱭᱩᱜᱼᱟ, ᱟᱫᱚ ᱟᱹᱭᱩᱵ ᱵᱮᱲ ᱥᱮᱫ ᱞᱮ ᱫᱮᱠᱷᱟᱣ ᱟᱯᱮᱭᱟ᱾ ᱟᱨ ᱦᱚᱸᱜᱼᱚ ᱱᱟ ᱠᱚ ᱱᱚᱜᱼᱚᱭ ᱠᱚᱞᱮ ᱦᱟᱛᱟᱣ ᱠᱟᱜ᱾ ᱵᱟᱹᱴᱩᱞ, ᱵᱟᱱᱟᱢ, ᱛᱤᱨᱭᱳ᱾ ᱟᱫᱚ ᱤᱧ ᱫᱚ ᱱᱚᱣᱟ ᱨᱮᱱᱟᱜ ᱤᱭᱟᱹ ᱵᱟᱲᱟᱭ ᱫᱚ ᱨᱟᱦᱟ ᱨᱮᱱᱟᱜ ᱚᱞ ᱪᱮᱫ ᱞᱮᱠᱟ ᱠᱟᱛᱮ ᱠᱚ ᱚᱞᱟ᱾ ᱨᱟᱦᱟ᱾ ᱠᱷᱟᱹᱞᱤ ᱠᱟᱛᱷᱟᱧ ᱵᱟᱲᱟᱭᱟ᱾ ᱯᱮᱯᱟᱨ ᱴᱟ ᱫᱮ, ᱯᱮᱯᱟᱨ ᱴᱟ ᱫᱮ᱾ ᱡᱤᱞ ᱠᱚ ᱦᱩᱭᱩᱜ ᱠᱟᱱᱟ᱾ ᱢᱮᱨᱚᱢ ᱡᱤᱞ ᱦᱩᱭᱩᱜ ᱠᱟᱱᱟ? ᱦᱮᱸ, ᱢᱮᱨᱚᱢ ᱡᱤᱞ᱾ ᱚᱱᱟ ᱢᱮᱨᱚᱢ ᱡᱤᱞ ᱦᱩᱭᱩᱜ ᱠᱟᱱᱟ᱾ ᱢᱟᱢᱟ, ᱯᱳᱭᱞᱳ ᱪᱮᱫ ᱡᱤᱞ? ᱯᱳᱭᱞᱳ ᱫᱚ ᱪᱮᱫ ᱡᱤᱞ? ᱯᱳᱭᱞᱳ ᱫᱚ ᱢᱮᱨᱚᱢ ᱡᱤᱞ᱾ ᱚ, ᱛᱟᱨᱯᱚᱨ? ᱠᱷᱟᱹᱥᱤ ᱡᱤᱞ᱾ ᱠᱷᱟᱹᱥᱤ᱾ ᱦᱮᱸ, ᱠᱷᱟᱹᱥᱤ ᱡᱤᱞ᱾ ᱛᱟᱨᱯᱚᱨᱮ? ᱛᱟᱨᱯᱚᱨᱮ ᱥᱩᱠᱨᱤ ᱡᱤᱞ᱾ ᱠᱚᱭ ᱨᱮ, ᱫᱮᱠᱷᱟ, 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 ᱫᱮᱠᱷᱟ᱾ ᱢᱟᱝᱥᱚ ᱴᱟ ᱫᱮᱠᱷᱟ᱾ ᱱᱚᱸᱰᱮ 1.5 ᱠᱮᱡᱤ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱟᱠᱟ ᱠᱚ ᱞᱩ ᱟᱞᱮ ᱠᱟᱱᱟ, ᱡᱚᱛᱚ ᱜᱮ ᱩᱛᱩ ᱫᱟᱠᱟ ᱤᱥᱤᱱ ᱥᱟᱹᱛ ᱠᱟᱱ ᱛᱮ ᱫᱟᱠᱟ ᱠᱚ ᱮᱢᱟᱞᱮ ᱠᱟᱱᱟ, ᱫᱤᱫᱤ ᱟᱨ ᱵᱟᱹᱦᱩ ᱛᱟᱠᱚ ᱫᱟᱠᱟ ᱠᱚ ᱮᱢᱟᱞᱮ ᱠᱟᱱᱟ᱾ ᱟᱨ ᱫᱟᱠᱟ ᱠᱚ ᱞᱩ ᱟᱞᱮ ᱠᱟᱱᱟ᱾ ᱟᱨ ᱥᱯᱮᱥᱟᱞ ᱥᱩᱠᱨᱤ ᱡᱤᱞ ᱢᱮᱱᱟᱜ ᱠᱟᱫᱟ, ᱚᱱᱟ ᱫᱚ ᱦᱟᱯᱮ ᱟᱹᱣᱨᱤ ᱠᱚ ᱟᱹᱜᱩᱭᱟ᱾ ᱱᱚᱜᱼᱚᱭ ᱤᱧ ᱫᱤᱫᱤ ᱟᱹᱜᱩ ᱠᱟᱛᱮ ᱞᱩ ᱟᱞᱮ ᱠᱟᱱᱟᱭ᱾ ᱟᱨ ᱧᱮᱞ ᱫᱟᱲᱮᱭᱟᱜ ᱠᱟᱱᱟ ᱯᱮ ᱪᱮᱠᱟ ᱠᱚᱥᱟ ᱠᱚᱥᱟ ᱩᱛᱩ ᱠᱟᱫᱟᱭ, ᱤᱧ ᱫᱤᱫᱤ ᱜᱮ ᱩᱛᱩ ᱠᱟᱫᱟᱭ ᱱᱤᱭᱟᱹ ᱫᱚ ᱩᱛᱩ ᱦᱚᱸ᱾ ᱟᱨ ᱞᱟᱦᱟ ᱥᱮᱫ ᱤᱫᱤᱭᱮᱫᱟᱭ, ᱤᱧ ᱫᱚ ᱞᱟᱞᱦᱟ ᱜᱤᱧ ᱧᱮᱞ ᱮᱫᱟ, ᱵᱟᱝ ᱠᱚ ᱤᱢᱟᱹᱧ ᱠᱟᱱᱟ ᱰᱷᱮᱨ ᱰᱷᱮᱨ᱾ ᱡᱚᱛᱚ ᱜᱮ ᱤᱛᱤᱞ ᱜᱮᱭᱟ, ᱡᱚᱛᱚ ᱜᱮ ᱤᱛᱤᱞ ᱜᱮᱭᱟ, ᱛᱚ ᱟᱫᱚᱢ ᱪᱤᱠᱟᱹᱭᱟ? ᱵᱟᱥ, ᱵᱟᱥ, ᱵᱟᱥ᱾ ᱟᱨ ᱛᱩᱢᱤ?